ᱛᱚ ᱱᱚᱣᱟ ᱫᱚ ᱛᱟᱵᱚ ᱯᱷᱩᱴᱵᱚᱞ ᱥᱴᱟᱨ ᱥᱟᱫᱷᱩ ᱢᱟᱨᱰᱤᱭᱟᱜ ᱜᱟᱹᱰᱤ ᱠᱟᱱᱟ᱾ ᱱᱚᱰᱮ ᱜᱮ ᱵᱟᱹᱜᱤ ᱦᱚᱴᱚ ᱟᱛᱮᱱ ᱠᱚ ᱪᱟᱞᱟᱣ ᱠᱟᱱᱟ᱾ ᱱᱚᱰᱮ ᱜᱮ ᱵᱟᱹᱜᱤ ᱦᱚᱴᱚ ᱟᱛᱮᱱ ᱚᱠᱟ ᱨᱮᱠᱚ ᱪᱟᱞᱟᱣ ᱠᱟᱱᱟ ᱠᱷᱮᱞ? ᱵᱷᱚᱲᱟ ᱜᱟᱹᱰᱭᱟᱹ ᱛᱟᱵᱚᱱ ᱠᱚ ᱪᱟᱞᱟᱣ ᱠᱟᱱᱟ ᱟᱨ ᱟᱹᱰᱤ ᱨᱟᱹᱥᱠᱟᱹ ᱨᱮᱭᱟᱜ ᱛᱟᱵᱚᱱ ᱯᱷᱟᱥᱴ ᱨᱟᱣᱩᱱᱰ ᱨᱮᱱᱟᱜ ᱠᱚ ᱫᱟᱲᱮ ᱠᱟᱱᱟ 2 ᱜᱳᱞ ᱛᱮ᱾ ᱦᱮᱸ᱾ ᱟᱹᱞᱤᱧ ᱵᱟᱨ ᱦᱚᱲ ᱱᱟᱜ ᱞᱤᱧ ᱡᱚᱴᱟᱣ ᱟᱠᱟᱱᱟ ᱠᱚᱠᱞᱚ ᱠᱚᱠᱞᱚ ᱜᱮ᱾ ᱟᱨ ᱥᱮ ᱦᱟᱛᱮ ᱱᱟᱜ ᱞᱤᱧ ᱞᱚᱞᱟ ᱠᱟᱜᱼᱟ ᱞᱤᱧ ᱱᱟᱜ᱾ ᱯᱷᱟᱥᱴ ᱴᱟᱭᱤᱢ ᱛᱮᱦᱮᱧ ᱪᱟᱞᱟᱣ ᱦᱩᱭᱩᱜ ᱠᱟᱱᱟ ᱥᱮ, ᱛᱮᱦᱮᱧ ᱫᱚ ᱱᱟᱜ ᱚᱠᱚᱭ ᱦᱚᱸ ᱵᱟᱠᱚ ᱪᱤᱱᱦᱟᱹᱣ ᱠᱟᱢᱟ ᱥᱮ, ᱟᱫᱚ ᱱᱟᱜ ᱞᱚᱞᱟ ᱵᱟᱲᱟ ᱜᱮ ᱦᱩᱭᱩᱜᱼᱟ ᱱᱟᱜ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱵᱚ ᱱᱟᱜ ᱱᱟᱯᱟᱭ ᱨᱮᱜᱮ ᱢᱮᱱᱟᱜ ᱵᱚᱱᱟ᱾ ᱛᱚ ᱵᱟᱹᱵᱩ ᱛᱟᱹᱠᱤᱱ ᱫᱚ ᱟᱹᱣᱨᱤ ᱠᱤᱱ ᱵᱮᱨᱮᱫ ᱜᱮᱭᱟ᱾ ᱤᱧ ᱵᱮᱨᱮᱫ ᱟᱛᱮᱱ ᱛᱟᱵᱚᱱ ᱱᱚᱣᱟ ᱠᱚ ᱡᱚᱜ ᱥᱟᱯᱷᱟ ᱦᱩᱭᱱᱟ ᱟᱨ ᱵᱟᱹᱴᱤ ᱞᱚᱴᱟ ᱠᱚ ᱡᱟᱦᱟᱸ ᱛᱤᱱᱟᱹᱜ ᱦᱚᱞᱟ ᱡᱚᱢ ᱞᱮᱜᱼᱟ ᱵᱚᱱ, ᱵᱟᱝ ᱤᱥᱤᱱ ᱞᱮᱜᱼᱟ ᱵᱚᱱ, ᱚᱱᱟ ᱠᱚ ᱜᱷᱟᱥᱟᱣ ᱥᱟᱯᱷᱟ ᱦᱩᱭᱱᱟ᱾ ᱟᱨ ᱛᱮᱦᱮᱧ ᱦᱚᱸ ᱛᱟᱵᱚ ᱨᱤᱢᱤᱞ ᱟᱠᱟᱫᱼᱟᱭ, ᱢᱟᱱᱛᱷᱟ ᱟᱞᱮ ᱥᱮᱱ ᱵᱟᱭ ᱵᱟᱹᱜᱤᱭᱟᱞᱮ ᱠᱟᱱ ᱜᱮᱭᱟ᱾ ᱦᱚᱞᱟ ᱫᱚ ᱯᱩᱨᱟᱹ ᱯᱷᱟᱫᱟ ᱞᱮᱜᱼᱟᱭ, ᱠᱞᱤᱭᱚᱨ ᱞᱮᱜᱼᱟᱭ, ᱟᱨ ᱛᱮᱦᱮᱧ ᱫᱚ ᱟᱨᱦᱚᱸ ᱥᱮᱛᱟᱜ ᱠᱷᱚᱱᱮ ᱜᱩᱢ ᱪᱮᱫ ᱯᱚᱝ ᱯᱚᱝ ᱟᱠᱟᱱᱟᱭ ᱛᱟᱵᱚ ᱥᱚᱠᱛᱚ, ᱢᱟᱱᱮ ᱨᱤᱢᱤᱞ ᱛᱮ ᱨᱮᱭᱟᱲ ᱦᱚᱸ ᱵᱟᱭ ᱵᱩᱡᱷᱟᱹᱜ ᱠᱟᱱᱟ᱾ ᱟᱨ ᱦᱚᱞᱟ ᱫᱚ ᱯᱷᱟᱫᱟ ᱞᱮᱜᱼᱟᱭ ᱥᱮ, ᱦᱚᱞᱟ ᱫᱚ ᱨᱮᱭᱟᱲ ᱜᱮ ᱵᱩᱡᱷᱟᱹᱜ ᱠᱟᱱ ᱛᱟᱦᱮᱱᱟ᱾ ᱛᱚ ᱛᱮᱦᱮᱧ ᱫᱚ ᱱᱟᱦᱟᱜ ᱥᱮᱛᱟᱜ ᱠᱷᱚᱱ ᱜᱤᱧ ᱦᱚᱨᱚᱵᱚᱨᱚᱜ ᱠᱟᱱᱟ, ᱪᱮᱫᱟᱜ ᱪᱮ ᱢᱤᱫ ᱥᱮᱱ ᱪᱟᱞᱟᱜ ᱨᱮᱭᱟᱜ ᱢᱮᱱᱟᱜᱼᱟ᱾ ᱟᱨ ᱚᱠᱟ ᱛᱤᱧ ᱪᱟᱞᱟᱜ ᱨᱮᱭᱟᱜ, ᱚᱠᱟ ᱛᱤᱧ ᱪᱟᱞᱟᱜᱼᱟ ᱱᱟᱦᱟᱜ, ᱚᱱᱟ ᱦᱚᱸ ᱟᱯᱮ ᱥᱟᱶ ᱛᱤᱧ ᱥᱮᱭᱟᱨᱟ ᱛᱟᱵᱚ᱾ ᱛᱚ ᱚᱱᱟᱛᱮ ᱱᱟᱦᱟᱜ ᱦᱚᱨᱚᱵᱚᱨᱚ ᱠᱟᱹᱢᱤ ᱠᱚ ᱠᱚᱨᱟᱣ ᱦᱩᱭᱩᱜ ᱠᱟᱱᱟ᱾ ᱟᱨ ᱱᱤᱛᱚᱜ ᱫᱟᱠᱟᱧ ᱪᱚᱸᱫᱟᱭᱟ, ᱟᱨ ᱫᱟᱠᱟ ᱦᱚᱸ ᱱᱟᱦᱟᱜ ᱥᱟᱦᱟᱱ ᱛᱮᱜᱮᱧ ᱪᱚᱸᱫᱟᱭᱟ᱾ ᱟᱨ ᱪᱟᱞᱟᱜ ᱨᱮᱭᱟᱜ ᱫᱚ ᱱᱟᱦᱟᱜ ᱚᱱᱠᱟ 10ᱴᱟ ᱨᱮ ᱢᱮᱱᱟᱜᱼᱟ᱾ ᱟᱫᱚ ᱤᱱᱟᱹᱜ ᱛᱮᱜᱮ ᱱᱟᱦᱟᱜ ᱟᱨᱟᱢ ᱥᱮ ᱛᱤᱧ ᱤᱥᱤᱱᱚᱜᱼᱟ᱾ ᱟᱨ ᱚᱠᱟᱛᱮ ᱱᱟᱦᱟᱜ ᱤᱧ ᱪᱟᱞᱟᱜ ᱠᱟᱱᱟ, ᱪᱟᱞᱟᱜ ᱟᱹᱧ ᱱᱟᱦᱟᱜ ᱵᱟᱹᱵᱩ ᱥᱟᱶ ᱦᱚᱸ ᱵᱟᱝᱟ ᱪᱮ ᱦᱩᱭᱩᱜᱼᱟ, ᱛᱚ ᱵᱟᱹᱵᱩ ᱛᱟᱹᱠᱤᱱ ᱥᱟᱶ ᱤᱧ ᱪᱟᱞᱟᱜᱼᱟ᱾ ᱵᱟᱹᱵᱩᱣᱟᱜ ᱢᱟ ᱛᱮᱦᱮᱧ ᱪᱷᱩᱴᱤ ᱜᱮᱭᱟ ᱥᱠᱩᱞ᱾ ᱟᱨ ᱪᱮ ᱡᱚᱴᱟᱣ ᱠᱩᱲᱤ ᱥᱟᱶ ᱤᱧ ᱪᱟᱞᱟᱜ ᱠᱟᱱᱟ ᱱᱟᱦᱟᱜ, ᱚᱱᱟ ᱫᱚ ᱵᱟᱹᱧ ᱢᱮᱱ ᱫᱟᱲᱮᱭᱟᱯᱮ ᱠᱟᱱᱟ᱾ ᱠᱤᱱᱛᱩ ᱡᱚᱴᱟᱣ ᱠᱩᱲᱤ ᱥᱟᱶ ᱤᱧ ᱪᱟᱞᱟᱜᱼᱟ ᱢᱟᱱᱮ ᱫᱚ ᱚᱠᱟ ᱥᱮᱫ ᱞᱟᱜᱽᱬᱮ ᱮᱱᱮᱡ, ᱵᱟᱠᱷᱟᱱ ᱚᱠᱟ ᱥᱮᱫ ᱮᱡᱩᱠᱮᱥᱚᱱ ᱞᱟᱭᱤᱱ ᱥᱮᱫ ᱥᱮᱱ ᱦᱩᱭᱩᱜᱼᱟ᱾ ᱛᱚ ᱚᱱᱟ ᱫᱚ ᱱᱟᱦᱟᱜ ᱵᱟᱹᱧ ᱞᱟᱹᱭ ᱦᱟᱛᱟᱲ ᱟᱯᱮ ᱠᱟᱱᱟ᱾ ᱪᱚᱞᱚ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ, ᱪᱮᱫ ᱠᱚ ᱱᱟᱦᱟᱜ ᱤᱧ ᱪᱤᱠᱟᱹᱭᱮᱫᱼᱟ᱾ ᱟᱨ ᱛᱮᱦᱮᱧ ᱫᱚ ᱦᱚᱨᱚᱵᱚᱨᱚ ᱫᱷᱟᱨᱟᱧ ᱵᱩᱡᱷᱟᱹᱣᱮᱫᱼᱟ, ᱯᱷᱟᱥᱴ ᱴᱟᱭᱤᱢ ᱛᱚ, ᱚᱱᱟᱛᱮ᱾ ᱟᱨ ᱩᱢ ᱵᱟᱲᱟ ᱧᱚᱜᱚᱜ ᱟᱹᱧ ᱱᱟᱦᱟᱜ ᱛᱮᱦᱮᱧ ᱫᱚ ᱯᱷᱨᱮᱥ ᱫᱷᱟᱨᱟ, ᱟᱨ ᱪᱟᱞᱟᱣ ᱦᱩᱭᱩᱜᱼᱟ᱾ ᱛᱮᱦᱮᱧ ᱪᱟᱞᱟᱜ ᱟᱹᱧ, ᱜᱟᱯᱟ ᱫᱚ ᱱᱟᱦᱟᱜ ᱟᱨᱦᱚᱸ ᱚᱯᱷ ᱜᱮᱭᱟ ᱱᱟᱦᱟᱜ᱾ ᱟᱨ ᱚᱠᱟ ᱠᱟᱹᱢᱤᱧ ᱪᱟᱞᱟᱜ ᱠᱟᱱᱟ ᱪᱮ ᱪᱮᱫ ᱤᱧ ᱪᱤᱠᱟᱹᱜ ᱠᱟᱱᱟ, ᱚᱠᱟᱛᱤᱧ ᱪᱟᱞᱟᱜ ᱠᱟᱱᱟ, ᱵᱟᱲᱟᱭ ᱫᱟᱲᱮᱭᱟᱜ ᱯᱮ ᱱᱟᱦᱟᱜ ᱱᱚᱣᱟ ᱵᱷᱤᱰᱤᱭᱳ ᱨᱮ᱾ ᱛᱚ ᱴᱷᱤᱠ ᱜᱮᱭᱟ, ᱤᱧᱟᱹᱜ ᱰᱤᱭᱩᱴᱤᱧ ᱮᱦᱚᱵ ᱞᱮᱜᱮ ᱛᱟᱵᱚ᱾ ᱱᱚᱜᱼᱚᱭ ᱱᱚᱰᱮ ᱫᱟᱠᱟᱧ ᱪᱚᱸᱫᱟᱭᱟ᱾ ᱟᱨ ᱵᱟᱹᱵᱩ ᱛᱟᱹᱠᱤᱱ ᱫᱚ ᱯᱩᱨᱟᱹ ᱞᱟᱭᱤᱴ ᱚᱯᱷ ᱠᱟᱛᱮᱫ ᱠᱤᱱ ᱡᱟᱹᱯᱤᱫ ᱟᱠᱟᱫᱼᱟ᱾ ᱵᱟᱹᱧ ᱰᱤᱥᱴᱟᱵ ᱮᱫ ᱠᱤᱱᱟ, ᱵᱟᱹᱵᱩᱣᱟᱜ ᱪᱷᱩᱴᱤ ᱜᱮᱭᱟ ᱥᱮ, ᱟᱨ ᱚᱱᱟᱛᱮ ᱛᱤᱱᱟᱹᱜ ᱜᱷᱟᱹᱲᱤᱡ ᱠᱤᱱ ᱡᱟᱹᱯᱤᱫᱟ, ᱡᱟᱹᱯᱤᱫᱟ ᱠᱤᱱ, ᱟᱨ ᱟᱹᱠᱤᱱ ᱛᱮᱠᱤᱱ ᱵᱮᱨᱮᱫ ᱠᱷᱟᱱ ᱦᱟᱸᱜ ᱴᱷᱤᱠ ᱜᱮᱭᱟ, ᱟᱨ ᱵᱟᱝᱠᱷᱟᱱ ᱫᱚ ᱵᱟᱹᱜᱤ ᱦᱚᱴᱚ᱾ ᱵᱟᱝ ᱛᱚᱵᱮ 10ᱴᱟ ᱢᱟᱲᱟᱝ ᱛᱮᱫᱚ ᱱᱟᱦᱟᱜ ᱠᱤᱱ ᱵᱮᱨᱮᱫ ᱜᱮᱭᱟ᱾ ᱛᱚ ᱥᱮᱛᱟᱜ ᱨᱮ ᱪᱚᱞᱚ ᱡᱟᱦᱟᱸ ᱵᱟᱦᱟ ᱫᱟᱨᱮ, ᱡᱟᱹᱱᱩᱢ ᱨᱮᱦᱚᱸ ᱛᱟᱵᱚ ᱫᱟᱨᱮ ᱫᱚ ᱵᱟᱦᱟ ᱫᱚ ᱟᱹᱰᱤ ᱪᱮᱦᱨᱟ ᱵᱟᱦᱟ ᱟᱠᱟᱱᱟ᱾ ᱛᱚ ᱚᱱᱟ ᱵᱟᱦᱟ ᱜᱮ ᱪᱚᱞᱚᱧ ᱫᱮᱠᱷᱟᱣ ᱧᱚᱜ ᱟᱯᱮᱭᱟ ᱪᱮᱫ ᱵᱟᱦᱟ ᱠᱟᱱᱟ᱾ ᱫᱟᱨᱮ ᱨᱮᱫᱚ ᱛᱟᱵᱚ ᱥᱚᱠᱛᱚ ᱡᱟᱹᱱᱩᱢ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ, ᱥᱟᱵ ᱦᱚᱸ ᱵᱟᱢ ᱫᱟᱲᱮᱭᱟᱜᱼᱟ ᱱᱚᱝᱠᱟ ᱦᱚᱸ᱾ ᱪᱮᱫ ᱞᱮᱠᱟ ᱡᱟᱹᱱᱩᱢ, ᱟᱨ ᱡᱟᱹᱱᱩᱢ ᱫᱟᱨᱮ ᱨᱮ ᱛᱤᱱᱟᱹᱜ ᱱᱟᱯᱟᱭ ᱵᱟᱦᱟ ᱟᱠᱟᱱᱟ᱾ ᱱᱚᱜᱼᱚᱭ ᱧᱮᱞ ᱯᱮ ᱥᱮᱛᱟᱜ ᱨᱮ᱾ ᱣᱟᱣ, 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 ᱣᱟᱣ᱾ ᱯᱩᱨᱟᱹ ᱱᱟᱯᱟᱭ ᱧᱮᱞᱚᱜ ᱠᱟᱱᱟ᱾ ᱟᱨ ᱵᱤᱞᱟᱹᱛᱤ ᱠᱚᱦᱚᱸ ᱛᱮᱦᱮᱧ ᱛᱟᱵᱚ ᱵᱟᱦᱟ ᱮᱦᱚᱵ ᱮᱱᱟ, ᱧᱮᱞ ᱫᱟᱲᱮᱭᱟᱜ ᱠᱟᱱᱟ ᱯᱮ, ᱵᱟᱦᱟᱜ ᱠᱟᱱᱟ ᱟᱹᱰᱤ ᱞᱚᱜᱚᱱ ᱜᱮ᱾ ᱥᱮᱛᱟᱜ ᱠᱷᱚᱱ ᱵᱟᱢ ᱮᱦᱚᱵ ᱠᱟᱜ ᱠᱷᱟᱱ ᱵᱟᱭ ᱢᱮᱠᱚᱯᱚᱜ ᱠᱟᱱᱟ᱾ ᱟᱨ ᱨᱮᱰᱤ ᱦᱩᱭᱱᱟ ᱛᱟᱵᱚ ᱚᱱᱮ ᱪᱩᱞᱦᱟᱹ ᱠᱚ, ᱴᱩᱠᱩᱡ ᱨᱮ ᱫᱟᱜ ᱠᱚ, ᱟᱨ ᱫᱩᱲᱩᱵᱟᱜ ᱠᱚ ᱛᱟᱵᱚ ᱱᱟᱥᱮᱱᱟᱜ ᱮᱢ ᱢᱚᱴᱟ ᱧᱚᱜ ᱞᱮᱱᱠᱷᱟᱱ ᱵᱟᱢ ᱫᱩᱲᱩᱵ ᱫᱟᱲᱮᱭᱟᱜᱼᱟ ᱵᱤᱱᱟᱹ ᱜᱟᱸᱰᱚ ᱨᱮ᱾ ᱟᱨ ᱱᱚᱜᱼᱚᱭ ᱛᱟᱵᱚ ᱡᱷᱩᱨᱤ ᱫᱚ ᱵᱟᱹᱱᱩᱜᱼᱟ ᱱᱚᱰᱮ ᱫᱚ, ᱡᱷᱩᱨᱤ ᱫᱚ ᱵᱟᱭ ᱧᱟᱢᱚᱜᱼᱟ, ᱡᱷᱩᱨᱤ ᱛᱮᱫᱚ ᱵᱟᱝ ᱥᱟᱞᱜᱟᱣ ᱦᱩᱭᱩᱜᱼᱟ᱾ ᱛᱚ ᱱᱚᱜᱼᱚᱭ ᱢᱚᱥᱞᱟ ᱡᱩᱨᱤ ᱠᱚ ᱮᱢᱟᱱ ᱡᱩᱨᱤ ᱠᱚ ᱱᱚᱜᱼᱚᱭ ᱱᱚᱛᱮ ᱥᱟᱞᱜᱟᱣ ᱦᱩᱭᱩᱜᱼᱟ ᱱᱟᱦᱟᱜ᱾ ᱟᱨ ᱥᱟᱦᱟᱱ ᱛᱟᱵᱚ ᱱᱚᱜᱼᱚᱭ, ᱟᱨ ᱱᱚᱣᱟ ᱦᱚᱸ ᱛᱟᱵᱚ ᱡᱮᱣᱮᱫ ᱮᱱᱟ ᱱᱚᱜᱼᱚᱭ, ᱟᱡ ᱛᱮᱜᱮ ᱚᱢᱚᱱ ᱞᱮᱱᱟ᱾ ᱪᱮᱬᱮ ᱯᱟᱞᱮᱱ ᱠᱚ ᱟᱹᱜᱩ ᱞᱮᱫᱼᱟ ᱱᱚᱛᱮ, ᱪᱮ ᱟᱞᱮ ᱡᱚᱢ ᱡᱚᱦᱚᱜ ᱞᱮ ᱜᱤᱰᱤ ᱞᱮᱫᱼᱟ, ᱚᱱᱟ ᱚᱢᱚᱱ ᱞᱮᱱᱟ ᱛᱟᱵᱚ ᱰᱟᱹᱲᱤᱢ ᱵᱚ᱾ ᱱᱚᱜᱼᱚᱭ ᱱᱚᱰᱮᱧ ᱨᱚᱦᱚᱭ ᱩᱪᱟᱹᱲ ᱟᱠᱟᱫᱮᱭᱟ, ᱛᱚ ᱵᱟᱧᱪᱟᱣ ᱟᱠᱟᱱᱟ ᱱᱟᱦᱟᱜ᱾ ᱟᱫᱚ ᱢᱩᱡ ᱯᱟᱞᱮᱱ ᱱᱚᱰᱮ ᱠᱚ ᱵᱩᱥᱛᱤᱜ ᱠᱟᱱᱟ, ᱱᱚᱜᱼᱚᱭ ᱢᱩᱡ ᱠᱚ ᱵᱩᱥᱛᱤᱜ ᱠᱟᱱᱟ᱾ ᱛᱚ ᱴᱷᱤᱠ ᱜᱮᱭᱟ, ᱪᱚᱞᱚ ᱥᱟᱞᱜᱟᱣ ᱧᱚᱜ ᱞᱮᱜᱮ ᱵᱚ᱾ ᱪᱩᱞᱦᱟᱹ ᱛᱤᱧ ᱟᱹᱰᱤ ᱱᱟᱪᱟᱨ ᱜᱮ ᱧᱮᱞᱚᱜ ᱠᱟᱱᱟ ᱵᱷᱟᱹᱭ᱾ ᱟᱨ ᱤᱧ ᱫᱚ ᱛᱟᱵᱚ ᱠᱟᱹᱢᱤ ᱠᱚ, ᱤᱧᱟᱹᱜ ᱠᱟᱹᱢᱤ ᱠᱚ ᱪᱟᱵᱟ ᱵᱟᱲᱟ ᱠᱟᱛᱮᱫ ᱤᱧ ᱫᱚ ᱩᱢ ᱮᱱᱟᱹᱧ ᱛᱟᱵᱚ, ᱵᱚᱦᱚᱜ ᱠᱚᱧ ᱥᱟᱯᱷᱟ ᱧᱚᱜ ᱠᱟᱜᱼᱟ ᱱᱚᱜᱼᱚᱭ᱾ ᱟᱨ ᱵᱟᱹᱵᱩ ᱛᱟᱹᱠᱤᱱ ᱫᱚ ᱵᱟᱹᱠᱤᱱ ᱩᱢ ᱟᱠᱟᱱᱟ ᱱᱟᱦᱟᱜ᱾ ᱵᱟᱹᱵᱩ ᱫᱚ ᱦᱚᱞᱟ ᱵᱟᱹᱧ ᱩᱢ ᱟᱠᱟᱫᱮᱭᱟ ᱜᱚ, ᱛᱮᱦᱮᱧ ᱱᱟᱦᱟᱜ ᱩᱢ ᱧᱚᱜ ᱠᱟᱱ ᱦᱳᱭ᱾ ᱤᱧ ᱱᱟᱦᱟᱜ ᱵᱟᱹᱧ ᱛᱟᱦᱮᱱ ᱠᱟᱱᱟ, ᱵᱟᱹᱧ ᱞᱟᱹᱭ ᱟᱠᱟᱫ ᱠᱚᱣᱟ ᱚᱠᱟᱛᱮ ᱱᱟᱦᱟᱜ ᱤᱧ ᱪᱟᱞᱟᱜ ᱠᱟᱱᱟ᱾ ᱦᱮᱸ ᱪᱮ? ᱵᱟᱡᱟᱨ ᱠᱟᱹᱢᱤ᱾ ᱵᱟᱡᱟᱨ ᱠᱟᱹᱢᱤ ᱱᱟᱦᱟᱜ ᱤᱧ ᱪᱟᱞᱟᱜ ᱠᱟᱱᱟ᱾ ᱟᱨ ᱵᱟᱹᱵᱩ ᱟᱡ ᱵᱟᱵᱟ ᱱᱚᱰᱮ ᱢᱤᱛᱟᱹᱧ ᱠᱟᱱᱟ, ᱤᱭᱟᱹ, ᱥᱟᱢᱵᱟᱣ ᱧᱚᱜ ᱟᱢᱟᱹᱧ᱾ ᱴᱤᱯᱷᱤᱱ᱾ ᱚᱱᱟᱛᱮ ᱵᱮᱱᱟᱣ ᱧᱚᱜ ᱟᱹᱧ ᱠᱟᱱᱟ ᱯᱩᱨᱤ᱾ ᱵᱮᱪᱟᱨᱟ ᱫᱟᱭᱟ ᱜᱮ᱾ ᱛᱤᱠᱤᱱ ᱠᱷᱚᱱ ᱨᱮᱸᱜᱮᱡ ᱮᱢᱟᱱ ᱢᱮ᱾ ᱦᱳᱭᱛᱚ, ᱵᱟᱥᱠᱮ ᱫᱟᱠᱟ ᱥᱮ ᱤᱫᱤ᱾ ᱱᱚᱜᱼᱚᱭ ᱛᱟᱵᱚᱱ ᱱᱟᱦᱟᱜ ᱯᱩᱨᱤ ᱵᱮᱱᱟᱣᱮᱫᱼᱟ, ᱱᱚᱜᱼᱚᱭ ᱪᱟᱹᱞᱩ ᱠᱟᱜᱼᱟ᱾ ᱟᱨ ᱚᱱᱛᱮ ᱨᱮ ᱤᱧ ᱫᱚ ᱫᱟᱹᱞ ᱤᱧ ᱩᱛᱩ ᱠᱟᱜᱼᱟ᱾ ᱱᱚᱜᱼᱚᱭ ᱟᱭᱴᱮᱢ ᱜᱮ ᱧᱮᱞᱚᱜ ᱠᱟᱱᱟ᱾ ᱵᱚᱸᱜᱟ ᱟᱠᱟᱫ ᱟᱢ ᱪᱮ ᱵᱟᱝ? ᱵᱚᱸᱜᱟᱭ ᱢᱮ ᱥᱮ᱾ ᱟᱨ ᱵᱟᱹᱵᱩ ᱛᱟᱞᱮ ᱧᱮᱞ ᱯᱮ ᱨᱟᱹᱜᱤ ᱛᱟᱦᱮᱱ ᱛᱮ ᱨᱮ ᱵᱚᱞᱚᱱᱟᱭ᱾ ᱦᱮᱸ, ᱵᱚᱸᱜᱟᱭ ᱢᱮ, ᱡᱚᱢ ᱥᱮ᱾ ᱵᱚᱸᱜᱟᱭ ᱢᱮ, ᱟᱢ ᱜᱮ ᱵᱚᱸᱜᱟ ᱠᱟᱱ᱾ ᱵᱟᱝᱟ, ᱟᱢ ᱜᱮ ᱪᱩᱞᱦᱟᱹ ᱵᱚᱸᱜᱟ ᱵᱟᱝ ᱟᱢ᱾ ᱪᱩᱞᱦᱟᱹ ᱱᱚᱰᱮ ᱵᱟᱭ ᱡᱚᱢ ᱫᱟᱲᱮᱭᱟᱜᱼᱟ᱾ ᱜᱮᱥ ᱨᱮ ᱪᱮᱫ ᱵᱷᱟᱹᱭ ᱡᱚᱢᱟ? ᱵᱚᱸᱜᱟ ᱧᱚᱜ ᱜᱮᱠᱚ ᱡᱚᱢᱟᱜ ᱠᱚᱠᱚ ᱵᱮᱱᱟᱣ ᱠᱷᱟᱱ ᱢᱮᱱᱟᱠᱚ ᱠᱷᱟᱱ ᱞᱟᱡ ᱠᱚ ᱦᱟᱹᱥᱩᱣᱟ᱾ ᱜᱚᱲᱚᱢ ᱦᱟᱲᱟᱢ ᱠᱚ ᱫᱟᱹᱭ ᱵᱩᱲᱦᱤ ᱠᱚᱠᱚ ᱟᱥᱠᱚᱜᱼᱟ᱾ ᱦᱩᱭᱱᱟ᱾ ᱦᱩᱭ ᱠᱮᱜᱼᱟᱢ? ᱦᱮᱸ᱾ ᱫᱟᱜ ᱦᱟᱹᱥᱩ, ᱵᱚᱦᱚᱜ ᱦᱟᱹᱥᱩ ᱪᱮᱫ ᱦᱚᱸ ᱵᱟᱝ᱾ ᱚᱸᱰᱮ ᱦᱚᱭᱛᱚᱢ ᱵᱩᱡᱷᱟᱹᱜ ᱠᱟᱱᱟ᱾ ᱟᱠᱟᱱᱟ ᱱᱩᱭ ᱫᱚ, ᱩᱥᱟᱹᱫ᱾ ᱩᱥᱟᱹᱫ ᱟᱠᱟᱱᱟ᱾ ᱦᱮᱸ, ᱵᱟᱹᱵᱩ ᱨᱮ᱾ ᱧᱮᱞᱮ ᱯᱮ᱾ ᱧᱮᱞᱮ ᱯᱮ᱾ ᱛᱚ ᱟᱹᱠᱤᱱ ᱫᱚ ᱱᱟᱦᱟᱜ ᱛᱟᱵᱚᱱ ᱱᱚᱜᱼᱚᱭ ᱱᱟᱥᱛᱟᱜ ᱠᱟᱱᱟ ᱠᱤᱱ, ᱵᱮᱱᱟᱣ ᱦᱩᱭ ᱟᱛᱮᱱ ᱯᱩᱨᱤ ᱫᱚᱠᱤᱱ ᱡᱚᱢ ᱪᱟᱵᱟ ᱠᱮᱜᱼᱟ, ᱪᱮᱫ ᱞᱮᱠᱟ ᱠᱷᱟᱫᱟ ᱵᱟᱫᱟ, ᱟᱨ ᱨᱩᱴᱤ ᱱᱟᱦᱟᱜ ᱠᱤᱱ ᱡᱚᱢᱟ ᱦᱚᱞᱟ ᱥᱟᱨᱮᱡ᱾ ᱟᱨ ᱵᱟᱥᱤ ᱨᱩᱴᱤ ᱡᱚᱢ ᱵᱮᱥ ᱢᱮᱱᱟ ᱠᱚ, ᱦᱮᱸ ᱪᱮ? ᱦᱳᱭ, ᱫᱟᱲᱮ ᱦᱤᱡᱩᱜᱼᱟ᱾ ᱟᱹᱭᱩᱵ ᱵᱮᱱᱟᱣ ᱠᱟᱜ ᱢᱮ, ᱥᱮᱛᱟᱜ ᱡᱚᱢ᱾ ᱵᱟᱭ ᱡᱚᱢᱚᱜ ᱠᱟᱱᱟ᱾ ᱢᱮᱥᱤᱱ ᱛᱟᱢ ᱰᱷᱤᱞᱟᱹ ᱜᱮᱭᱟ᱾ ᱟᱨ ᱤᱧ ᱫᱚ ᱛᱟᱵᱚ ᱫᱟᱠᱟᱧ ᱡᱚᱢᱮᱜᱼᱟ, ᱱᱚᱜᱼᱚᱭ ᱵᱟᱹᱧ ᱱᱟᱥᱛᱟ ᱵᱟᱲᱟᱜ ᱠᱟᱱᱟ, ᱴᱟᱭᱤᱢ ᱛᱤᱧ ᱵᱟᱹᱪᱩᱜᱼᱟ᱾ ᱦᱮᱸ ᱪᱮ? ᱚᱱᱟᱛᱮ ᱱᱚᱜᱼᱚᱭ ᱫᱟᱹᱞ ᱱᱟᱜ ᱫᱟᱠᱟ᱾ ᱮᱠᱥᱟᱭᱴᱮᱰᱚᱜ ᱠᱟᱱᱟ᱾ ᱪᱤᱠᱟᱹᱜ ᱠᱟᱱᱟᱧ? ᱮᱥᱢᱟᱭᱞᱟᱴᱮᱰ᱾ ᱮᱠᱥᱟᱭᱴᱮᱰᱚᱜ ᱠᱟᱱᱟᱢ᱾ ᱫᱟᱠᱟ ᱠᱚ ᱡᱚᱢ ᱟᱛᱮᱱ ᱱᱟᱜ ᱛᱟᱵᱚᱱ ᱱᱚᱜᱼᱚᱭ ᱱᱚᱝᱠᱟ ᱥᱟᱯᱲᱟᱣ ᱵᱟᱲᱟ ᱦᱩᱭᱱᱟ, ᱨᱮᱰᱤ᱾ ᱱᱩᱠᱤᱱ ᱪᱮᱫ ᱞᱮᱠᱟ ᱠᱤᱱ ᱠᱚᱭᱚᱜ ᱤᱧ ᱠᱟᱱᱟ᱾ ᱩᱱᱤ ᱧᱮᱞᱮ ᱢᱮᱥᱮ, ᱫᱟᱜ ᱵᱳᱛᱚᱞ ᱠᱚᱭ ᱥᱟᱢᱵᱟᱣ ᱟᱠᱟᱫᱤᱧᱟ, ᱪᱮᱫ ᱠᱚᱭ ᱥᱟᱢᱵᱟᱣ ᱟᱠᱟᱫᱤᱧᱟ᱾ ᱟᱡ ᱡᱟᱦᱟᱸ ᱞᱮᱠᱟᱧ ᱦᱚᱨᱚᱵᱚᱨᱚᱭᱟ ᱥᱠᱩᱞ ᱥᱮᱱᱚᱜ ᱡᱚᱠᱷᱚᱱ, ᱤᱧ ᱦᱚᱸ ᱚᱱᱠᱟᱭ ᱦᱚᱨᱚᱵᱚᱨᱚᱧ ᱠᱟᱱᱟ᱾ ᱛᱚ ᱚᱠᱟ ᱥᱠᱩᱞ ᱱᱟᱜ ᱞᱤᱧ ᱪᱟᱞᱟᱜ ᱠᱟᱱᱟ, ᱚᱱᱟ ᱫᱚ ᱱᱟᱜ ᱛᱟᱭᱚᱢ ᱛᱮ, ᱦᱳᱭ ᱥᱮ, ᱥᱟᱥᱯᱮᱱᱥ ᱨᱮ ᱛᱟᱦᱮᱱ ᱠᱟᱱᱟ᱾ ᱪᱮᱫ ᱮᱢ ᱢᱮᱱ ᱧᱚᱜᱟ? ᱪᱮᱫ ᱞᱮᱠᱟ ᱧᱮᱞᱚᱜ ᱠᱟᱱᱟ ᱤᱭᱩᱱᱤᱯᱷᱚᱨᱢ ᱟᱛᱮᱱ 5 ᱵᱚᱨᱥᱚ ᱯᱚᱨᱮ? ᱦᱟᱭ ᱥᱠᱩᱞ ᱞᱟᱹᱜᱤᱫ ᱞᱮᱠᱟ᱾ ᱴᱷᱤᱠ, ᱦᱟᱭ ᱥᱠᱩᱞ, ᱥᱤᱥᱩ ᱢᱚᱱᱫᱤᱨ᱾ ᱥᱚᱱᱤᱵᱟᱨ ᱫᱤᱱ ᱨᱮ ᱚᱸᱰᱮ ᱠᱚ ᱦᱚᱨᱚᱜ ᱠᱟᱜ ᱫᱚ᱾ ᱪᱮᱫ ᱱᱟᱜ ᱵᱤᱱ ᱪᱤᱠᱟᱹᱭᱟ? ᱵᱟᱹᱜᱤ ᱩᱛᱟᱹᱨ ᱱᱤᱛᱚᱜ? ᱦᱮᱸ᱾ ᱩᱢᱩᱜ ᱟᱹᱞᱤᱧ᱾ ᱦᱮᱸ᱾ ᱩᱢ ᱵᱟᱲᱟ ᱠᱟᱛᱮ ᱞᱤᱧ ᱚᱞ ᱵᱟᱲᱟ ᱧᱚᱜᱟ, ᱵᱟᱪᱚ? ᱛᱟᱨᱯᱚᱨᱮ ᱡᱟᱹᱯᱤᱫ ᱟᱹᱞᱤᱧ᱾ ᱤᱧ ᱚᱠᱟᱛᱮ ᱪᱟᱞᱟᱜ ᱠᱟᱱᱟ? ᱥᱠᱩᱞ᱾ ᱚᱠᱟ ᱥᱠᱩᱞ ᱢᱟ? ᱥᱟᱺᱜᱤᱧ ᱥᱮ? ᱟᱨ ᱢᱤᱫᱴᱟᱝ ᱡᱚᱴᱟᱣ ᱠᱩᱲᱤ ᱱᱟᱦᱟᱜ ᱦᱮᱡ ᱟᱠᱟᱱᱟ᱾ ᱢᱟᱲᱟᱝ ᱫᱚ ᱛᱟᱦᱮᱱ ᱠᱞᱟᱥᱢᱮᱴ ᱫᱚ ᱵᱟᱝ ᱛᱟᱦᱮᱸ ᱠᱟᱱᱟᱞᱤᱧ, ᱟᱫᱚ ᱱᱤᱛᱚᱜ ᱫᱚ ᱱᱟᱦᱟᱜ ᱠᱞᱟᱥᱢᱮᱴ ᱧᱚᱜ ᱟᱠᱟᱱᱟᱞᱤᱧ᱾ ᱢᱟᱲᱟᱝ ᱫᱚ ᱚᱯᱟ ᱠᱟᱱᱟᱭ ᱛᱟᱦᱮᱱ, ᱟᱞᱮ ᱠᱷᱚᱱ ᱢᱟᱨᱟᱝ ᱵᱮᱪ ᱨᱤᱱᱤᱡ᱾ ᱟᱫᱚ ᱡᱮᱦᱮᱛᱩ ᱱᱤᱛᱚᱜ ᱢᱤᱫ ᱫᱷᱟᱣ ᱛᱮ ᱱᱟᱦᱟᱜ ᱞᱤᱧ ᱡᱟᱦᱟᱱᱟᱜ ᱜᱮᱞᱤᱧ ᱪᱤᱠᱟᱹᱭᱟ, ᱮᱱᱠᱷᱟᱱ ᱢᱟ ᱱᱤᱛᱚᱜ ᱢᱟ ᱠᱞᱟᱥᱢᱮᱴ ᱜᱮ ᱦᱩᱭᱩᱜᱼᱟ ᱥᱮ᱾ ᱛᱚ ᱩᱱᱤ ᱫᱚ ᱚᱱᱛᱮ ᱨᱮ ᱢᱮᱱᱟᱭᱟ, ᱵᱷᱤᱰᱤᱭᱳ ᱨᱮ ᱵᱟᱵᱚ ᱟᱹᱜᱩᱭᱟ ᱟᱡ ᱫᱚ᱾ ᱡᱚᱛᱚ ᱦᱚᱲ ᱢᱟ ᱫᱚ ᱵᱷᱤᱰᱤᱭᱳ ᱨᱮ ᱵᱟᱭ ᱦᱮᱡ ᱥᱟᱱᱟ ᱵᱚᱱᱟ᱾ ᱟᱨ ᱪᱮᱫ ᱞᱮᱠᱟ ᱱᱟᱦᱟᱜ ᱫᱮᱠᱷᱟᱣ ᱟᱯᱮᱧ ᱫᱟᱲᱮᱭᱟᱜ ᱠᱷᱟᱱᱤᱧ ᱠᱚᱞᱮᱡᱽ ᱠᱚ᱾ ᱟᱨ ᱦᱳᱭ ᱛᱚ, ᱠᱚᱞᱮᱡᱽ ᱜᱮ, ᱪᱮᱫ ᱠᱚᱞᱮᱡᱽ ᱪᱚᱢ ᱪᱟᱞᱟᱜ ᱠᱟᱱᱟ? ᱦᱳᱭ, ᱫᱮᱠᱷᱟᱣ ᱟᱯᱮᱭᱟᱹᱧ ᱱᱟᱦᱟᱜ᱾ ᱟᱨ ᱵᱟᱝᱠᱷᱟᱱ ᱫᱚ ᱱᱟᱦᱟᱜ ᱵᱟᱝᱟ, ᱪᱮᱫᱟᱜ ᱪᱮ ᱟᱵᱚ ᱢᱟ ᱯᱷᱟᱥᱴ ᱛᱮᱦᱮᱧ ᱵᱚ ᱪᱟᱞᱟᱜ ᱠᱟᱱᱟ, ᱚᱠᱟ ᱠᱚᱨᱮ ᱮᱞᱟᱣ ᱵᱟᱝ ᱮᱞᱟᱣ ᱵᱟᱵᱚ ᱵᱟᱲᱟᱭ ᱠᱟᱜᱼᱟ᱾ ᱦᱮᱸ? ᱪᱟᱞᱟᱜ ᱟᱞᱟᱝ? ᱛᱚ ᱚᱱᱟᱛᱮ ᱱᱟᱦᱟᱜ ᱛᱷᱟᱹᱲᱤ ᱫᱚ ᱱᱟᱦᱟᱜ ᱵᱟᱹᱧ ᱵᱷᱤᱰᱤᱭᱳ ᱫᱟᱲᱮᱭᱟᱜᱼᱟ᱾ ᱡᱩᱫᱤ ᱱᱟᱦᱟᱜ ᱥᱚᱢᱵᱷᱚᱵ ᱞᱮᱠᱟᱧ ᱵᱩᱡᱷᱟᱹᱣᱟ, ᱮᱱᱠᱷᱟᱱ ᱫᱚ ᱱᱟᱦᱟᱜ ᱠᱚᱨᱟᱣᱟᱹᱧ, ᱵᱟᱝᱠᱷᱟᱱ ᱫᱚ ᱵᱟᱝᱟ᱾ ᱟᱨ ᱛᱤᱨᱮ ᱱᱟᱦᱟᱜ ᱦᱮᱡ ᱨᱩᱣᱟᱹᱲ ᱦᱩᱭᱩᱜ ᱠᱟᱱᱟ, ᱚᱱᱟ ᱱᱟᱦᱟᱜ ᱤᱧ ᱵᱟᱲᱟᱭ ᱦᱚᱪᱚ ᱯᱮᱭᱟ᱾ ᱢᱳᱵᱟᱭᱤᱞ ᱠᱚ ᱯᱩᱨᱟᱹ ᱥᱟᱭᱞᱮᱱᱴ ᱟᱛᱮᱱ ᱪᱟᱞᱟᱣ ᱦᱩᱭᱩᱜ ᱠᱟᱱᱟ᱾ ᱟᱨ ᱪᱚᱞᱚ, ᱪᱟᱞᱟᱣ ᱞᱮᱱ ᱜᱮᱵᱚᱱ, ᱡᱟᱹᱥᱛᱤ ᱵᱟᱵᱚ ᱨᱚᱲᱟ᱾ ᱟᱨ ᱴᱟᱭᱤᱢ ᱦᱚᱸ ᱱᱤᱛᱚᱜ 9:45 ᱦᱩᱭᱱᱟ ᱛᱟᱵᱚ, 10ᱴᱟ ᱨᱮ ᱥᱮᱴᱮᱨᱚᱜ ᱠᱚ ᱢᱮᱱ ᱟᱠᱟᱫᱼᱟ᱾ ᱵᱟᱭ ᱜᱳ᱾ ᱟᱨ ᱱᱚᱜᱼᱚᱭ ᱛᱟᱵᱚ ᱛᱟᱲᱟᱢ ᱦᱩᱭ ᱟᱠᱟᱱᱟ ᱟᱨ ᱯᱩᱨᱟᱹ ᱥᱤᱛᱩᱝ ᱮᱜᱼᱟ ᱪᱟᱴ ᱪᱟᱴ᱾ ᱦᱟᱭ ᱧᱚᱜ ᱢᱮ, ᱦᱟᱭ ᱨᱮᱦᱚᱸ᱾ ᱟᱹᱞᱤᱧ ᱵᱟᱨ ᱦᱚᱲ ᱱᱟᱦᱟᱜ ᱞᱤᱧ ᱡᱚᱴᱟᱣ ᱟᱠᱟᱱᱟ, ᱠᱚᱠᱞᱚ ᱠᱚᱠᱞᱚ ᱜᱮ᱾ ᱟᱨ ᱥᱮ ᱦᱟᱛᱮ ᱱᱟᱦᱟᱜ ᱞᱤᱧ ᱞᱚᱞᱟ ᱠᱟᱜᱼᱟ ᱞᱤᱧ ᱱᱟᱦᱟᱜ᱾ ᱯᱷᱟᱥᱴ ᱴᱟᱭᱤᱢ ᱛᱮᱦᱮᱧ ᱪᱟᱞᱟᱣ ᱦᱩᱭᱩᱜ ᱠᱟᱱᱟ ᱥᱮ, ᱛᱮᱦᱮᱧ ᱫᱚ ᱱᱟᱦᱟᱜ ᱚᱠᱚᱭ ᱦᱚᱸ ᱵᱟᱠᱚ ᱪᱤᱱᱦᱟᱹᱣ ᱠᱟᱢᱟ ᱥᱮ, ᱟᱫᱚ ᱱᱟᱦᱟᱜ ᱞᱚᱞᱟ ᱵᱟᱲᱟ ᱜᱮ ᱦᱩᱭᱩᱜᱼᱟ ᱱᱟᱦᱟᱜ᱾ ᱟᱪᱪᱷᱟ, ᱢᱮᱫ ᱫᱚ ᱮᱴᱟᱜ ᱥᱮᱫ ᱨᱮ ᱧᱮᱞᱚᱜ ᱠᱟᱱᱟ ᱪᱮ? ᱠᱞᱟᱥᱨᱩᱢ ᱠᱷᱚᱱ ᱫᱚ ᱚᱰᱚᱠ ᱮᱱᱟᱞᱮ, ᱪᱮᱫᱟᱜ ᱪᱮ ᱛᱮᱦᱮᱧ ᱫᱚ ᱠᱞᱟᱥ ᱵᱟᱭ ᱦᱩᱭ ᱞᱮᱱᱟ, ᱠᱷᱟᱹᱞᱤ ᱤᱱᱴᱨᱳᱰᱟᱠᱥᱚᱱ ᱞᱮᱠᱟ ᱜᱮ ᱦᱩᱭᱱᱟ ᱟᱨ ᱥᱤᱞᱟᱵᱚᱥ ᱠᱚ ᱮᱢ ᱧᱚᱜᱟᱜ ᱞᱮᱭᱟ ᱠᱚ᱾ ᱟᱨ ᱱᱤᱛᱚᱜ ᱫᱚ ᱨᱩᱣᱟᱹᱲ ᱦᱩᱭᱩᱜᱼᱟ, ᱥᱟᱰᱮ ᱠᱟᱱᱟ ᱛᱟᱵᱚ 12:30᱾ ᱟᱫᱚ ᱢᱮᱱᱮᱫ ᱠᱚ ᱛᱮᱦᱮᱧ ᱫᱚ ᱪᱟᱞᱟᱜ ᱯᱮ, ᱥᱳᱢᱵᱟᱨ ᱠᱷᱚᱱ ᱦᱟᱸᱜ ᱨᱮᱜᱩᱞᱟᱨ ᱠᱞᱟᱥ ᱦᱩᱭᱩᱜᱼᱟ᱾ ᱟᱨ ᱱᱤᱛᱚᱝ ᱫᱷᱟᱹᱨᱤᱡ ᱛᱮ ᱵᱟᱹᱧ ᱞᱟᱹᱭ ᱟᱠᱟᱫ ᱯᱮᱭᱟ ᱚᱠᱟᱨᱮ ᱮᱰᱢᱤᱥᱚᱱ ᱦᱩᱭ ᱟᱠᱟᱱᱟ, ᱛᱚ ᱯᱚᱨᱮ ᱛᱮ ᱱᱟᱦᱟᱜ ᱤᱧ ᱞᱟᱹᱭ ᱟᱯᱮᱭᱟ᱾ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱛᱮᱦᱮᱧ ᱯᱟᱸᱪ ᱡᱚᱱ ᱜᱮ ᱦᱮᱡ ᱞᱮᱱᱟᱞᱮ ᱢᱟᱛᱨᱚ, ᱢᱤᱫᱴᱟᱝ ᱠᱚᱲᱟ ᱟᱨ ᱯᱩᱱ ᱦᱚᱲ ᱠᱩᱲᱤ᱾ ᱟᱫᱚ ᱱᱤᱛᱚᱜ ᱯᱷᱳᱴᱳ ᱵᱟᱲᱟ ᱧᱚᱜᱚᱜ ᱠᱟᱱᱟ ᱠᱚ ᱛᱟᱞᱮ, ᱱᱟᱣᱟ ᱱᱟᱣᱟ ᱤᱭᱩᱱᱤᱯᱷᱚᱨᱢ ᱠᱚᱠᱚ ᱦᱚᱨᱚᱜ ᱟᱠᱟᱫ ᱥᱮ ᱨᱟᱹᱥᱠᱟᱹ ᱜᱮ ᱵᱩᱡᱷᱟᱹᱜ ᱠᱟᱱᱟ᱾ ᱱᱤᱛᱚᱜ ᱫᱚ ᱥᱮᱱᱚᱜ ᱟᱞᱮ, ᱟᱨ ᱪᱮᱫ ᱠᱚ ᱱᱟᱦᱟᱜ ᱠᱚ ᱞᱟᱹᱭ ᱟᱠᱟᱫᱼᱟ ᱵᱟᱲᱟᱭ ᱦᱚᱪᱚ ᱯᱮᱭᱟᱹᱧ᱾ ᱱᱚᱣᱟ ᱦᱚᱞ ᱥᱮᱫ ᱨᱮ, ᱱᱚᱣᱟ ᱫᱚ ᱯᱩᱨᱟᱹ ᱢᱟᱨᱟᱝ ᱦᱚᱞ ᱠᱟᱱᱟ, ᱚᱱᱛᱮ ᱨᱮᱠᱚ ᱯᱷᱳᱴᱳᱜ ᱠᱟᱱᱟ ᱛᱟᱞᱮ᱾ ᱟᱨ ᱱᱤᱛᱚᱝ ᱫᱚ ᱱᱟᱦᱟᱜ ᱛᱟᱵᱚ ᱟᱹᱭᱩᱵ ᱵᱮᱲᱟ ᱠᱟᱱᱟ, ᱱᱚᱜᱼᱚᱭ ᱱᱟᱦᱟᱜ ᱪᱟᱸᱫᱚ ᱠᱚ ᱦᱟᱹᱥᱩᱨ ᱜᱚᱫ ᱟᱠᱟᱱᱟ ᱛᱟᱵᱚ᱾ ᱟᱨ ᱠᱚᱞᱮᱡᱽ ᱠᱷᱚᱱ ᱦᱮᱡ ᱠᱟᱛᱮᱫ ᱵᱷᱤᱰᱤᱭᱳ ᱠᱚᱫᱚ ᱱᱟᱦᱟᱜ ᱵᱟᱹᱧ ᱵᱮᱱᱟᱣ ᱞᱮᱜᱼᱟ᱾ ᱪᱮᱫ ᱤᱧ ᱪᱤᱠᱟᱹ ᱠᱮᱜᱼᱟ ᱜᱚ? ᱡᱚᱢ ᱵᱟᱲᱟ ᱠᱟᱛᱮ ᱡᱟᱹᱯᱤᱫ ᱠᱮᱜᱼᱟᱹᱧ᱾ ᱡᱚᱢ ᱵᱟᱲᱟ ᱠᱟᱛᱮᱫ ᱡᱟᱹᱯᱤᱫ ᱠᱮᱜᱼᱟᱹᱧ ᱛᱟᱵᱚ᱾ ᱛᱮᱦᱮᱧ ᱫᱚ ᱵᱚᱦᱚᱜ ᱠᱚ ᱦᱟᱹᱥᱩ ᱧᱚᱜᱤᱧ ᱠᱟᱱᱟ, ᱢᱟᱱᱮ, ᱵᱚᱦᱚᱜ ᱠᱚ ᱦᱟᱹᱥᱩ ᱧᱚᱜ ᱠᱤᱫᱤᱧᱟ, ᱪᱮᱫᱟᱜ ᱪᱮ ᱥᱮᱛᱟᱜ ᱨᱮ ᱵᱚᱦᱚᱜ ᱞᱚᱦᱚᱫ ᱠᱟᱛᱮᱫ ᱤᱧ ᱩᱵ ᱞᱮᱱᱟ ᱟᱨ ᱩᱢ ᱞᱮᱱᱟᱹᱧ ᱛᱟᱦᱮᱱᱚᱜ, ᱟᱨ ᱢᱟᱸᱫᱟ ᱱᱟᱥᱮᱱᱟᱜ ᱥᱟᱵ ᱧᱚᱜ ᱠᱟᱫᱤᱧᱟ, ᱚᱱᱟᱛᱮ ᱛᱟᱵᱚ ᱦᱚᱲᱢᱚ ᱠᱚ ᱵᱚᱦᱚᱜ ᱠᱚ ᱦᱟᱹᱥᱩᱧ ᱠᱟᱱᱟ, ᱚᱱᱟᱛᱮ ᱜᱤᱛᱤᱡ ᱞᱮᱱᱟᱹᱧ ᱛᱟᱦᱮᱱᱚᱜ᱾ ᱟᱨ ᱱᱤᱛᱚᱝ ᱫᱚ ᱱᱚᱜᱼᱚᱭ ᱥᱟᱯᱲᱟᱣ ᱵᱟᱲᱟ ᱦᱩᱭ ᱟᱠᱟᱱᱟ ᱱᱟᱜ, ᱟᱨ ᱚᱲᱟᱜ ᱥᱮᱱ ᱦᱟᱸᱜ ᱪᱟᱞᱟᱜ ᱨᱮᱭᱟᱜ ᱯᱞᱟᱱᱤᱝ ᱦᱩᱭᱩᱜ ᱠᱟᱱᱟ᱾ ᱜᱟᱯᱟ ᱪᱷᱩᱴᱤ ᱢᱮᱱᱟᱜᱼᱟ ᱥᱮ ᱵᱟᱹᱵᱩᱣᱟᱜ ᱦᱚᱸ ᱟᱨ ᱯᱞᱟᱥ ᱤᱧᱟᱹᱜ ᱦᱚᱸ, ᱟᱨ ᱚᱲᱟᱜ ᱨᱮ ᱠᱟᱹᱡ ᱵᱚᱸᱜᱟ ᱵᱩᱨᱩ ᱠᱟᱹᱢᱤ ᱢᱮᱱᱟᱜ ᱧᱚᱜᱚᱜᱼᱟ, ᱚᱱᱟ ᱠᱷᱟᱹᱛᱤᱨ ᱦᱟᱸᱜ ᱚᱲᱟᱜ ᱥᱮᱫ ᱪᱟᱞᱟᱣ ᱦᱩᱭᱩᱜ ᱠᱟᱱᱟ᱾ ᱟᱨ ᱵᱟᱹᱵᱩ ᱟᱡ ᱵᱟᱵᱟ ᱦᱟᱱᱛᱮ ᱨᱮ ᱧᱮᱞ ᱯᱮ᱾ ᱵᱟᱭᱤᱠ ᱧᱮᱞ᱾ ᱦᱮᱸ? ᱟᱨ ᱜᱟᱹᱰᱤ ᱧᱮᱞᱛᱮ ᱴᱷᱤᱠᱟᱹ ᱫᱟᱲᱮᱭᱟᱜ ᱠᱟᱱᱟ ᱯᱮ ᱪᱮ ᱵᱟᱝ ᱚᱠᱚᱭᱟᱜ ᱜᱟᱹᱰᱤ ᱠᱟᱱᱟ? ᱪᱮᱫ ᱟᱢᱮᱢ ᱠᱤᱨᱤᱧ ᱟᱠᱟᱫᱼᱟ? ᱦᱳᱭ᱾ ᱟᱢᱟᱜ ᱜᱟᱹᱰᱤ? ᱤᱧ ᱦᱟᱛᱟᱣ ᱟᱠᱟᱫᱼᱟ᱾ ᱦᱮᱸ? ᱴᱮᱱᱰᱚᱨ ᱛᱤᱧ ᱦᱟᱛᱟᱣ ᱟᱠᱟᱫᱼᱟ, ᱤᱧ ᱫᱚ ᱵᱟᱭᱤᱠ ᱛᱟᱵᱚᱱ, ᱟᱨ ᱦᱚᱲ ᱢᱟ ᱵᱟᱹᱧ ᱦᱟᱛᱟᱣ ᱫᱟᱲᱮᱭᱟᱜ ᱠᱟᱱᱟ ᱴᱮᱱᱰᱚᱨ ᱛᱮᱢᱟ᱾ ᱛᱚ ᱱᱚᱣᱟ ᱫᱚ ᱛᱟᱵᱚ ᱯᱷᱩᱴᱵᱚᱞ ᱥᱴᱟᱨ ᱥᱟᱫᱷᱩ ᱢᱟᱨᱰᱤᱭᱟᱜ ᱜᱟᱹᱰᱤ ᱠᱟᱱᱟ᱾ ᱱᱚᱰᱮ ᱜᱮ ᱵᱟᱹᱜᱤ ᱦᱚᱴᱚ ᱟᱛᱮᱱ ᱠᱚ ᱪᱟᱞᱟᱣ ᱠᱟᱱᱟ᱾ ᱱᱚᱰᱮ ᱜᱮ ᱵᱟᱹᱜᱤ ᱦᱚᱴᱚ ᱟᱛᱮᱱ ᱚᱠᱟ ᱨᱮᱠᱚ ᱪᱟᱞᱟᱣ ᱠᱟᱱᱟ ᱠᱷᱮᱞ? ᱵᱷᱚᱲᱟ ᱜᱟᱹᱰᱭᱟᱹ ᱛᱟᱵᱚᱱ ᱠᱚ ᱪᱟᱞᱟᱣ ᱠᱟᱱᱟ, ᱟᱨ ᱟᱹᱰᱤ ᱨᱟᱹᱥᱠᱟᱹ ᱨᱮᱭᱟᱜ ᱛᱟᱵᱚᱱ ᱯᱷᱟᱥᱴ ᱨᱟᱣᱩᱱᱰ ᱨᱮᱱᱟᱜ ᱠᱚ ᱫᱟᱲᱮ ᱠᱟᱱᱟ ᱵᱟᱨᱭᱟ ᱜᱳᱞ ᱛᱮ᱾ ᱦᱮᱸ, ᱚᱱᱟ ᱜᱮ ᱧᱮᱞᱮᱫ ᱛᱟᱦᱮᱱᱟ ᱯᱩᱨᱟᱹ᱾ ᱚᱱᱟ ᱨᱟᱹᱥᱠᱟᱹ ᱛᱮ ᱫᱮᱡ ᱩᱛᱟᱹᱨ ᱮᱱᱟᱹᱧ ᱜᱟᱹᱰᱤ ᱨᱮ ᱛᱟᱵᱚᱱ᱾ ᱟᱢ ᱠᱤᱨᱤᱧᱟ ᱱᱚᱝᱠᱟᱱᱟᱜ ᱜᱟᱹᱰᱤ? ᱦᱳᱭ, ᱟᱫᱚ ᱟᱢ ᱚᱠᱟᱨᱮᱢ ᱫᱩᱲᱩᱵᱼᱟ? ᱵᱟᱹᱵᱩ ᱚᱠᱟᱨᱮ ᱫᱩᱲᱩᱵ? ᱟᱢ ᱮᱠᱞᱟ ᱜᱮ ᱫᱟᱬᱟᱱ ᱢᱮ, ᱰᱟᱺᱜᱩᱣᱟᱹ ᱠᱚᱲᱟ ᱞᱮᱠᱟ᱾ ᱟᱹᱰᱤ ᱥᱴᱟᱭᱞᱤᱥ ᱜᱮᱢ ᱧᱮᱞᱚᱜ ᱠᱟᱱᱟ ᱱᱚᱣᱟ ᱜᱟᱹᱰᱤ ᱨᱮᱫᱚ᱾ ᱥᱴᱟᱭᱞᱤᱥ᱾ ᱪᱟᱹᱵᱤ ᱵᱟᱹᱱᱩᱜ ᱛᱚ, ᱵᱟᱠᱷᱟᱱ ᱦᱩᱱᱟᱹᱝ ᱞᱟᱜᱟᱣ ᱧᱚᱜ ᱜᱚᱫ ᱠᱮᱜᱼᱟ ᱦᱩᱱᱟᱹᱝ ᱪᱟᱹᱵᱤ᱾ ᱢᱤᱫ ᱫᱤᱱ ᱵᱷᱟᱲᱟ ᱛᱮ ᱨᱮᱦᱚᱸ ᱟᱞᱮ ᱢᱮᱛᱟᱭᱟ ᱵᱚ᱾ ᱦᱳᱭ᱾ ᱛᱚ, ᱪᱮᱫ ᱞᱮᱠᱟᱢ ᱵᱩᱡᱷᱟᱹᱣᱮᱜᱼᱟ? ᱢᱮᱱᱮᱫ ᱛᱟᱦᱮᱱᱟᱭ᱾ ᱦᱮᱸ᱾ ᱢᱟᱲᱟᱝ ᱫᱚ ᱟᱫᱚ ᱦᱮᱱᱰᱮᱞ ᱵᱟᱭ ᱞᱚᱠ ᱞᱮᱫᱼᱟ ᱡᱮ᱾ ᱦᱮᱸ᱾ ᱚᱱᱟᱛᱮ ᱱᱟᱦᱟᱜ ᱛᱮ ᱨᱮᱯᱮ ᱞᱟᱜᱟ ᱫᱮᱡ ᱞᱮᱱᱟ ᱪᱮ᱾ ᱦᱮᱸ᱾ ᱢᱟ, ᱞᱟᱜᱟᱣ ᱨᱮᱦᱚᱸ, ᱫᱮᱡ ᱨᱮᱦᱚᱸ ᱫᱮᱡ ᱵᱤᱰᱟᱹᱜ᱾ ᱛᱚ, ᱱᱚᱜᱼᱚᱭ ᱱᱚᱝᱠᱟ ᱛᱟᱵᱚ ᱵᱟᱹᱵᱩ ᱟᱡ ᱵᱟᱵᱟᱣᱟᱜ ᱥᱚᱠ, ᱱᱚᱝᱠᱟᱱᱟᱜ ᱜᱟᱹᱰᱤ ᱨᱮ ᱫᱮᱡᱚᱜᱼᱟᱭ ᱱᱟᱦᱟᱜ, ᱢᱮᱱᱮᱫᱼᱟᱭ ᱠᱤᱨᱤᱧᱟᱹᱧ᱾ ᱟᱫᱚ ᱟᱫᱷᱟ ᱯᱩᱨᱟᱹᱣ ᱠᱟᱱᱟ᱾ ᱟᱫᱷᱟ ᱯᱩᱨᱟᱹᱣ ᱠᱟᱱᱟ᱾ ᱱᱚᱰᱮ ᱩᱫᱷᱟᱹᱨ ᱛᱮᱜᱮ᱾ ᱩᱫᱷᱟᱹᱨ ᱛᱮᱜᱮ ᱟᱨ ᱩᱫᱷᱟᱹᱨ ᱛᱮᱜᱮ ᱛᱟᱭ ᱟᱫᱷᱟ ᱥᱚᱠ ᱫᱚ ᱱᱟᱦᱟᱜ ᱯᱩᱨᱟᱹᱣ ᱠᱟᱱᱟ, ᱟᱨ ᱟᱫᱷᱟ ᱱᱟᱦᱟᱜ ᱢᱮᱱᱟᱜᱼᱟ᱾ ᱟᱨ ᱟᱫᱷᱟ ᱢᱤᱫ ᱫᱤᱱ ᱪᱟᱹᱵᱤ ᱠᱚᱭᱮ ᱢᱮ᱾ ᱪᱟᱹᱵᱤ ᱠᱚᱭᱮ ᱢᱮ, ᱞᱟᱜᱟ ᱟᱹᱪᱩᱨ ᱧᱚᱜ ᱢᱮ, ᱥᱚᱠ ᱯᱩᱨᱟᱹᱣᱮᱱᱟ ᱟᱨ ᱵᱟᱵᱚ ᱠᱤᱨᱤᱧᱟ ᱱᱟᱣᱟ ᱜᱟᱹᱰᱤ ᱫᱚ᱾ ᱜᱟᱯᱟ ᱱᱟᱜ ᱦᱤᱡᱩᱜ ᱫᱚ᱾ ᱜᱟᱯᱟ ᱪᱮ ᱛᱮᱦᱮᱧ ᱧᱤᱫᱟᱹ ᱜᱮᱠᱚ ᱦᱤᱡᱩᱜᱼᱟ᱾ ᱦᱤᱡᱩᱜ ᱟᱠᱚ ᱱᱟᱜ ᱛᱮᱦᱮᱧ ᱧᱤᱫᱟᱹ᱾ ᱯᱷᱟᱥᱴ ᱨᱟᱣᱩᱱᱰ ᱠᱚ ᱫᱟᱲᱮ ᱠᱟᱱᱟ᱾ ᱛᱮᱦᱮᱧ ᱨᱮᱜᱮ ᱯᱷᱟᱭᱱᱟᱞ ᱢᱮᱱᱟᱜᱼᱟ᱾ ᱵᱟᱝ ᱜᱮ, ᱜᱟᱯᱟ ᱵᱟᱨᱥᱤᱧ ᱪᱮ ᱯᱮ ᱫᱤᱱ ᱢᱮᱱᱟᱜᱼᱟ᱾ ᱚᱠᱟ ᱨᱮᱠᱚ ᱥᱮᱱ ᱠᱟᱱᱟ? ᱯᱷᱩᱲᱟᱹᱜᱟᱹᱲᱤᱭᱟᱹ᱾ ᱯᱷᱩᱲᱟᱹᱜᱟᱹᱲᱤᱭᱟᱹ᱾ ᱦᱟᱱᱮ ᱵᱟᱹᱨᱯᱟᱫᱟ ᱦᱟᱱᱛᱮ᱾ ᱠᱩᱫᱟᱹᱲᱟ᱾ ᱠᱩᱫᱟᱹᱲᱟ ᱠᱷᱩᱱᱴᱟᱹ ᱥᱮᱫ᱾ ᱟᱫᱚ ᱩᱱᱟᱹᱜ ᱡᱷᱟᱹᱞ ᱠᱚ ᱥᱮᱱ ᱠᱟᱱ ᱫᱚ ᱠᱚ ᱦᱤᱡᱩᱜᱼᱟ ᱪᱮ? ᱵᱚᱞᱮᱨᱳ ᱛᱮᱫᱚ ᱢᱤᱫ ᱰᱚᱸᱰᱮᱠ᱾ ᱵᱚᱞᱮᱨᱳ ᱛᱮᱜᱮ᱾ ᱟᱨ ᱯᱟᱨᱥᱚᱱᱟᱞ ᱵᱚᱞᱮᱨᱳ ᱛᱟᱠᱚ ᱢᱮᱱᱟᱜ ᱠᱷᱟᱱ ᱚᱱᱟ᱾ ᱟᱨ ᱡᱩᱫᱤ ᱱᱟ ᱜᱟᱯᱟ ᱛᱤᱱ ᱡᱚᱦᱚᱜ ᱴᱟᱭᱤᱢ ᱠᱷᱟᱣᱟ ᱛᱟᱠᱚ ᱢᱮᱱᱟᱜ ᱠᱷᱟᱱ ᱢᱟ᱾ ᱛᱤᱨᱮᱯᱮ ᱪᱟᱞᱟᱜ ᱠᱟᱱᱟ ᱟᱯᱮ ᱡᱤᱞ ᱡᱚᱢ? ᱜᱟᱯᱟ᱾ ᱪᱮᱫ ᱛᱮᱦᱮᱧ ᱜᱮ? ᱛᱮᱦᱮᱧ ᱠᱚ ᱪᱟᱞᱟᱜᱼᱟ᱾ ᱤᱭᱟᱹ ᱨᱮ ᱡᱤᱞ ᱡᱚᱢ ᱛᱟᱵᱚ ᱦᱩᱭᱩᱜ ᱠᱟᱱᱟ, ᱢᱟᱜ ᱢᱚᱬᱮ ᱥᱴᱟᱨᱴ ᱟᱠᱟᱱᱟ᱾ ᱪᱮᱫ ᱟᱹᱛᱩ? ᱵᱟᱭᱫᱟ ᱯᱩᱥᱤ ᱨᱮ᱾ ᱟᱫᱚ ᱟᱯᱱᱟᱨ ᱨᱮᱱ ᱯᱮᱲᱟ ᱠᱚᱢᱟ ᱵᱟᱹᱪᱩᱜ ᱠᱚᱣᱟ, ᱚᱱᱟᱛᱮ ᱟᱞᱮ ᱫᱚ ᱱᱟᱦᱟᱜ ᱵᱟᱞᱮ ᱪᱟᱞᱟᱜ ᱠᱟᱱᱟ᱾ ᱟᱨ ᱚᱲᱟᱜ ᱥᱮᱫ ᱞᱮ ᱪᱟᱞᱟᱣ ᱧᱚᱜᱚᱜ ᱠᱟᱱᱟ᱾ ᱧᱮᱞ ᱠᱷᱟᱱ ᱟᱯᱮ ᱱᱮᱣᱛᱟ ᱞᱮᱯᱮ᱾ ᱱᱚᱣᱟ ᱵᱷᱤᱰᱤᱭᱳ ᱢᱟ ᱛᱟᱭᱚᱢ ᱛᱮ ᱵᱚ ᱟᱲᱟᱜ ᱫᱚ ᱱᱟᱦᱟᱜ ᱜᱟᱯᱟ, ᱡᱤᱞ ᱠᱚ ᱡᱚᱢ ᱪᱟᱵᱟ ᱠᱟᱛᱮ᱾ ᱦᱚᱢ ᱵᱟᱵᱟ ᱠᱚ᱾ ᱟᱨ ᱵᱟᱹᱵᱩ ᱛᱟᱵᱚ ᱡᱟᱹᱯᱤᱫ ᱟᱠᱟᱫᱼᱟ, ᱚᱱᱟᱛᱮ ᱱᱟᱦᱟᱜ ᱠᱟᱹᱡ ᱥᱟᱱᱛᱤ ᱛᱮᱞᱤᱧ ᱡᱟᱹᱯᱤᱫ ᱧᱚᱜ ᱦᱚᱪᱚᱭᱮ ᱠᱟᱱᱟ, ᱵᱟᱹᱞᱤᱧ ᱰᱤᱥᱴᱟᱵᱮ ᱠᱟᱱᱟ᱾ ᱵᱮᱨᱮᱫ ᱞᱮᱱᱠᱷᱟᱱ ᱱᱟᱦᱟᱜ ᱪᱟᱞᱟᱜᱼᱟ᱾ ᱦᱳᱭ᱾ ᱫᱚ ᱯᱷᱳᱴᱳ ᱠᱚ ᱱᱟᱦᱟᱜ ᱥᱩᱴ ᱵᱟᱲᱟ ᱦᱩᱭᱱᱟ ᱛᱟᱵᱚ ᱵᱟᱭᱤᱠ ᱥᱟᱞᱟᱜ᱾ ᱟᱨ ᱟᱡ ᱢᱟ ᱵᱟᱹᱱᱩᱭᱟ, ᱩᱱ ᱡᱚᱦᱚᱜ ᱫᱟᱠᱟ ᱞᱮ ᱡᱚᱡᱚᱢ ᱠᱟᱱ ᱛᱟᱦᱮᱱ, ᱩᱱ ᱡᱚᱦᱚᱜ ᱦᱚᱨᱚᱵᱚᱨᱚ ᱦᱮᱡ ᱟᱛᱮᱱ ᱠᱚ ᱵᱟᱹᱜᱤ ᱦᱚᱴᱚ ᱟᱫᱟ᱾ ᱟᱨ ᱞᱚᱜᱚᱱ ᱩᱴᱷᱟᱹᱭ ᱱᱟᱠᱚ ᱵᱚᱞᱮᱨᱳ ᱛᱮ, ᱛᱚ ᱵᱟᱞᱮ ᱠᱟᱛᱷᱟ ᱫᱟᱲᱮᱭᱟᱫᱟ᱾ ᱟᱨ ᱦᱮᱡ ᱦᱚᱸ ᱱᱟᱦᱟᱜ ᱛᱮᱦᱮᱧ ᱯᱩᱨᱟᱹ ᱱᱟᱭᱤᱴ ᱨᱮ ᱱᱟᱦᱟᱜ ᱠᱚ ᱦᱤᱡᱩᱜᱼᱟ ᱯᱟᱞᱮᱱ᱾ ᱚᱱᱟ ᱪᱤᱠᱟᱹ ᱛᱟᱵᱚ ᱵᱟᱭᱤᱠ ᱥᱟᱞᱟᱜ ᱜᱮ ᱯᱷᱳᱴᱳ ᱵᱟᱲᱟ ᱟᱛᱮᱱ ᱚᱲᱟᱜ ᱱᱟᱦᱟᱜ ᱪᱟᱞᱟᱜ ᱨᱮᱭᱟᱜ ᱢᱮᱱᱟᱜᱼᱟ ᱥᱮ, ᱚᱱᱟᱛᱮ᱾ ᱵᱟᱠᱷᱟᱱ ᱛᱟᱦᱮᱸ ᱠᱚᱜ ᱠᱷᱟᱱ ᱦᱩᱱᱟᱹᱝ ᱞᱮ ᱡᱟᱦᱟᱸ ᱛᱤᱱᱟᱹᱜ ᱧᱤᱫᱟᱹ ᱜᱮᱠᱚ ᱦᱤᱡᱩᱜᱼᱟ ᱦᱩᱱᱟᱹᱝ, ᱨᱚᱯᱚᱲ ᱠᱚᱜᱼᱟ ᱞᱮ ᱦᱩᱱᱟᱹᱝ᱾ ᱟᱨ ᱱᱤᱛᱚᱝ ᱫᱚ ᱚᱰᱚᱠ ᱩᱛᱟᱹᱨ ᱮᱱᱟᱞᱮ ᱛᱟᱵᱚ, ᱪᱮᱫ ᱞᱮᱠᱟ ᱪᱚ ᱧᱮᱧᱮᱞ ᱠᱟᱱᱟ ᱧᱩᱛ ᱨᱮ᱾ ᱦᱳᱭ, ᱟᱨ ᱯᱩᱨᱟᱹ ᱠᱩᱲᱟᱹᱭᱮᱜᱼᱟ ᱟᱬᱜᱟᱛ ᱠᱷᱚᱱ, ᱢᱟᱱᱮ ᱱᱤᱛᱚᱝ ᱠᱷᱚᱱᱮ ᱠᱩᱲᱟᱹᱭᱮᱜᱼᱟ᱾ ᱟᱨ ᱧᱩᱛ ᱧᱩᱛ ᱛᱟᱵᱚᱱ ᱞᱮ ᱥᱮᱴᱮᱨ ᱮᱱᱟ ᱯᱟᱴᱠᱩᱲ ᱵᱟᱡᱟᱨ᱾ ᱟᱨ ᱯᱟᱴᱠᱩᱲ ᱵᱟᱡᱟᱨ ᱱᱟᱥᱮᱱᱟᱜ ᱞᱮ ᱱᱟᱥᱛᱟ ᱧᱚᱜᱚᱜᱼᱟ᱾ ᱚᱸᱰᱮ ᱯᱷᱟᱥᱴ ᱯᱷᱩᱰ ᱫᱚᱠᱟᱱ ᱨᱮ, ᱱᱚᱛᱮ ᱨᱮ ᱯᱩᱨᱟᱹ ᱴᱷᱟᱲᱟᱝ ᱴᱷᱩᱲᱩᱝ ᱪᱷᱩᱴᱟᱹᱣ ᱠᱟᱱᱟ ᱵᱟᱹᱵᱩ ᱠᱚᱲᱟ ᱛᱟᱵᱚᱱ᱾ ᱟᱨ ᱱᱤᱛᱚᱜ ᱛᱟᱵᱚᱱ ᱦᱤᱡᱩᱜ ᱠᱟᱱᱟ ᱟᱞᱮ ᱥᱮᱫᱟᱜ ᱞᱚᱠᱥᱢᱤ ᱜᱟᱹᱰᱤ ᱞᱟᱥᱴ᱾ ᱟᱹᱜᱩ ᱛᱚᱨᱟ ᱦᱟᱠᱟᱹᱧ᱾ ᱪᱮᱫ ᱮᱢ ᱡᱚᱢᱟ ᱟᱢ ᱫᱚ? ᱪᱟᱣᱢᱤᱱ᱾ ᱪᱟᱣᱢᱤᱱ? ᱟᱢ? ᱪᱟᱴ᱾ ᱡᱟᱦᱟᱸ ᱪᱟᱴ ᱟᱠᱚ, ᱪᱟᱴᱤ᱾ ᱪᱟᱴᱤ, ᱪᱟᱴᱤ ᱡᱟᱦᱟᱸ ᱠᱚ ᱢᱮᱱᱟ, ᱚᱱᱟ ᱢᱟ ᱪᱟᱴ᱾ ᱪᱟᱴ᱾ ᱴᱷᱤᱠ ᱜᱮᱭᱟ, ᱡᱚᱢ ᱵᱟᱲᱟ ᱞᱮᱜᱮ᱾ ᱟᱨ ᱯᱷᱟᱭᱱᱟᱞ ᱵᱟᱹᱵᱩ ᱛᱟᱵᱚᱱ ᱫᱚ ᱱᱚᱜᱼᱚᱭ ᱡᱚᱢ ᱩᱛᱟᱹᱨᱮᱜᱼᱟ᱾ ᱪᱮᱫ ᱵᱟ? ᱯᱩᱨᱟᱹ ᱟᱭᱴᱮᱢ ᱜᱮ ᱧᱮᱞᱚᱜ ᱠᱟᱱᱟ᱾ ᱯᱟᱴᱯᱩᱨ ᱪᱟᱣᱢᱤᱱ ᱵᱟᱡᱮ᱾ ᱴᱮᱥᱴᱤ ᱵᱩᱡᱷᱟᱹᱜ ᱠᱟᱱᱟ ᱪᱮ ᱵᱟᱝ? ᱵᱩᱡᱷᱟᱹᱜ ᱠᱟᱱ ᱜᱮᱭᱟ ᱛᱚ? ᱟᱪᱪᱷᱟ᱾ ᱯᱷᱩᱰ ᱡᱚᱢ ᱞᱮᱠᱷᱟᱱ ᱢᱚᱴᱟᱦᱟ᱾ ᱵᱮᱢᱟᱨ ᱧᱟᱢᱚᱜᱼᱟ᱾ ᱟᱪᱪᱷᱟ᱾ ᱦᱳᱭ, ᱱᱚᱣᱟ ᱫᱚ ᱪᱚᱲᱟ ᱩᱱᱟᱹᱜ ᱯᱷᱟᱥᱴ ᱯᱷᱩᱰ ᱫᱚ ᱵᱟᱝ ᱠᱟᱱᱟ, ᱱᱚᱣᱟ ᱫᱚ ᱞᱳᱠᱟᱞ ᱮᱨᱤᱭᱟ ᱨᱮᱭᱟᱜ ᱠᱟᱱᱟ ᱫᱚ, ᱩᱱᱟᱹᱜ ᱵᱟᱭ ᱠᱷᱮᱛᱤᱭᱟ᱾ ᱦᱮᱸ ᱪᱮ ᱵᱟᱝ? ᱵᱚᱭᱞᱟᱨ ᱠᱷᱟᱣᱜᱮ? ᱱᱮᱭ, ᱵᱚᱭᱞᱟᱨ ᱠᱚ᱾ ᱟᱨ ᱚᱲᱟᱜ ᱥᱮᱴᱮᱨ ᱠᱟᱛᱮᱱ ᱛᱟᱵᱚ ᱟᱹᱰᱤ ᱜᱟᱱ ᱜᱮ ᱠᱟᱹᱢᱤ ᱦᱩᱭᱱᱟ, ᱚᱱᱟ ᱠᱚᱫᱚ ᱵᱷᱤᱰᱤᱭᱳ ᱵᱮᱱᱟᱣ ᱛᱟᱵᱚ ᱦᱤᱲᱤᱧ ᱦᱩᱭ ᱞᱮᱱᱟ ᱛᱟᱦᱮᱱᱚᱜ᱾ ᱟᱨ ᱱᱤᱛᱚᱜ ᱫᱚ ᱫᱟᱠᱟ ᱡᱚᱢ ᱦᱩᱭᱩᱜ ᱠᱟᱱᱟ, ᱦᱮᱸ ᱪᱮ ᱜᱚ? ᱢᱤᱫ ᱥᱮᱫ ᱪᱟᱞᱟᱣ ᱦᱩᱭ ᱞᱮᱱᱟ ᱛᱟᱦᱮᱱᱚᱜ, ᱚᱲᱟᱜ ᱦᱮᱡ ᱠᱟᱛᱮᱱ ᱵᱚᱸᱜᱟ ᱵᱩᱨᱩ, ᱚᱱᱟᱛᱮ ᱱᱟᱦᱟᱜ ᱵᱷᱤᱰᱤᱭᱳ ᱵᱮᱱᱟᱣ ᱠᱚ ᱯᱩᱨᱟᱹ ᱰᱷᱤᱞᱟᱹ ᱩᱛᱟᱹᱨ ᱦᱩᱭ ᱞᱮᱱᱟ᱾ ᱛᱚ ᱚᱱᱠᱟ ᱫᱚ ᱟᱹᱭᱩᱵ ᱟᱛᱮᱱ ᱜᱮ ᱱᱟᱦᱟᱜ ᱞᱮ ᱥᱮᱴᱮᱨ ᱮᱱᱟ, ᱟᱹᱭᱩᱵ ᱟᱛᱮᱱ ᱜᱮᱞᱮ ᱚᱰᱚᱠ ᱞᱮᱱ ᱫᱚ᱾ ᱵᱟᱹᱵᱩ ᱵᱟᱭ ᱡᱚᱡᱚᱢ ᱠᱟᱱᱟ ᱫᱟᱠᱟ᱾ ᱥᱟᱨᱮᱡ ᱟᱹᱧ ᱱᱟᱦᱟᱜ᱾ ᱥᱚᱭᱟᱵᱤᱱ ᱟᱹᱞᱩ᱾ ᱦᱚᱸ᱾ ᱟᱨ ᱱᱚᱛᱮ ᱨᱮᱫᱚ ᱵᱟᱹᱵᱩ ᱛᱟᱠᱚ ᱠᱚ ᱡᱚᱡᱚᱢ ᱠᱟᱱᱟ᱾ ᱱᱚᱛᱮ ᱨᱮ ᱢᱚᱴᱤ᱾ ᱪᱮᱫ ᱩᱛᱩ ᱵᱟ? ᱵᱟᱹᱵᱩ ᱨᱮ, ᱪᱮᱫ ᱩᱛᱩ? ᱯᱚᱱᱤᱨ? ᱯᱚᱱᱤᱨ? ᱥᱚᱭᱟᱵᱤᱱ ᱟᱲᱟᱜ᱾ ᱥᱚᱭᱟᱵᱤᱱ᱾ ᱥᱚᱭᱟᱵᱤᱱ ᱨᱟᱥᱮ, ᱟᱹᱞᱩ, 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 ᱟᱹᱞᱩ᱾ ᱥᱚᱭᱟᱵᱤᱱ ᱨᱟᱥᱮ᱾ ᱟᱢ ᱪᱮᱫ ᱩᱛᱩ? ᱟᱢ ᱫᱚ ᱡᱤᱞ? ᱵᱩᱲᱤ ᱩᱛᱩ᱾ ᱟᱪᱪᱷᱟ᱾ ᱟᱠᱚ ᱫᱚ ᱧᱮᱞ ᱧᱮᱞ ᱛᱮᱠᱚ ᱡᱚᱢᱮᱜᱼᱟ᱾ ᱦᱮᱸ ᱪᱮ ᱵᱟ? ᱟᱯᱮ ᱫᱚ ᱧᱮᱞ ᱧᱮᱞ ᱛᱮ? ᱦᱳᱭ᱾ ᱛᱚ ᱫᱟᱠᱟ ᱠᱚᱫᱚ ᱱᱟᱦᱟᱜ ᱡᱚᱢ ᱵᱟᱲᱟ ᱦᱩᱭᱱᱟ ᱛᱟᱵᱚᱱ, ᱱᱤᱛᱚᱜ ᱫᱚ ᱡᱟᱹᱯᱤᱫ ᱦᱩᱭᱩᱜᱼᱟ᱾ ᱯᱩᱨᱟᱹ ᱢᱮᱫ ᱠᱚ ᱟᱨᱟᱜ ᱪᱟᱵᱟᱭᱮᱱᱟ, ᱡᱟᱹᱯᱤᱫ ᱥᱟᱱᱟ ᱠᱟᱱᱟ᱾ 10ᱴᱟ ᱦᱩᱭᱩᱜ ᱞᱟᱹᱜᱤᱫ ᱱᱚᱜ ᱛᱟᱵᱚ, 9:30ᱼ45 ᱦᱩᱭ ᱟᱠᱟᱱᱟ᱾ ᱛᱚ ᱧᱟᱯᱟᱢ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱧᱤᱫᱟᱹ, ᱵᱟᱭ ᱵᱟᱭ, ᱵᱟᱭ ᱵᱟᱭ᱾ ᱟᱨ ᱵᱟᱹᱪᱩᱜᱼᱟ ᱛᱟᱵᱚ ᱯᱮᱥᱮᱱᱥ ᱵᱷᱤᱰᱤᱭᱳ ᱵᱮᱱᱟᱣ ᱨᱮᱭᱟᱜ, ᱟᱨ ᱴᱟᱭᱤᱢ ᱦᱚᱸ ᱵᱟᱹᱪᱩᱜᱼᱟ, ᱱᱤᱛᱚᱜ ᱫᱚ ᱡᱟᱹᱯᱤᱫ ᱴᱟᱭᱤᱢ ᱠᱟᱱᱟ᱾